ᱛᱮ ᱤᱧ ᱢᱚᱡᱽ ᱠᱟᱛᱷᱟ ᱨᱚᱲ ᱥᱟᱱᱟᱧᱟ, ᱥᱟᱨᱦᱟᱣ ᱠᱟᱛᱷᱟ, ᱡᱮᱢᱚᱱ ᱩᱱᱠᱩ ᱤᱧ ᱠᱚ ᱫᱟᱭᱟᱣᱟᱹᱧ ᱠᱟᱱ ᱠᱷᱟᱡ, ᱩᱱᱠᱩ ᱴᱷᱮᱱ ᱦᱚᱸ ᱡᱟᱦᱟᱸ ᱦᱤᱞᱳᱜ ᱱᱚᱝᱠᱟᱱᱟᱜ ᱦᱩᱭ ᱫᱟᱲᱮᱭᱟᱜᱼᱟ, ᱡᱮᱢᱚᱱ ᱩᱱᱠᱩ ᱦᱚᱸ ᱟᱵᱚ ᱪᱮᱫ ᱞᱮᱠᱟ ᱵᱚᱱ ᱵᱟᱰᱟᱭ ᱦᱚᱪᱚ ᱠᱚᱣᱟ, ᱟᱵᱚ ᱦᱚᱸ ᱚᱱᱠᱟ ᱠᱚ ᱵᱟᱰᱟᱭ ᱦᱚᱪᱚ ᱞᱮᱵᱚᱱ ᱠᱷᱟᱱ, ᱟᱵᱚ ᱦᱚᱸ ᱱᱚᱝᱠᱟ ᱜᱮ ᱩᱱᱠᱩ ᱥᱟᱶᱛᱮ ᱟᱨ ᱜᱚᱲᱚ ᱟᱨ ᱥᱚᱸᱜᱮ ᱛᱟᱲᱟᱢ ᱨᱮᱵᱚᱱ ᱛᱟᱦᱮᱱ ᱢᱟ ᱡᱮᱢᱚᱱ᱾ ᱱᱚᱣᱟ ᱜᱮ ᱫᱤᱥᱚᱢ ᱨᱮᱱ ᱦᱚᱲ ᱴᱷᱮᱱ ᱟᱹᱰᱤ ᱢᱟᱨᱟᱝ ᱱᱮᱦᱚᱨ᱾ ᱟᱨ ᱢᱤᱫᱴᱮᱡ ᱠᱟᱛᱷᱟᱧ ᱞᱟᱹᱭ ᱥᱚᱜᱮ ᱠᱟᱜᱼᱟ, ᱥᱮᱧ ᱞᱟᱹᱭ ᱟᱵᱚᱱᱟ, ᱟᱸᱡᱚᱢ ᱠᱟᱜᱼᱟ ᱵᱚᱱ᱾ ᱱᱚᱜᱼᱚ ᱱᱚᱝᱠᱟ ᱫᱩᱠ ᱨᱮᱫᱚ ᱵᱟᱠᱚ ᱜᱚᱲᱚᱜᱼᱟ ᱟᱨ ᱵᱟᱭ ᱩᱭᱩᱝ ᱢᱮᱭᱟ᱾ ᱟᱨ ᱪᱮᱫ ᱞᱮ ᱪᱤᱠᱟᱹᱭᱟ? ᱱᱩᱭ ᱪᱮᱫ ᱞᱮᱠᱟᱛᱮ ᱵᱚᱞᱮ ᱱᱤᱛᱚᱜ ᱨᱩᱠᱷᱤᱭᱟᱹ ᱦᱩᱭᱩᱜ ᱛᱟᱭ ᱡᱮᱢᱚᱱ, ᱚᱱᱟᱛᱮ ᱜᱚᱴᱟ ᱫᱤᱥᱚᱢ ᱨᱮᱱ ᱦᱚᱲᱤᱧ ᱱᱮᱦᱚᱨ ᱟᱵᱚᱱ ᱠᱟᱱᱟ, ᱡᱮᱢᱚᱱ ᱱᱩᱭ ᱞᱟᱹᱜᱤᱫ ᱵᱚᱱ ᱫᱚᱣᱟᱭ, ᱡᱮᱢᱚᱱ ᱡᱟᱦᱟᱸ ᱞᱮᱠᱟᱛᱮ ᱵᱩᱜᱤ ᱨᱩᱣᱟᱹᱲᱚᱜ ᱛᱟᱵᱚᱱ, ᱟᱨ ᱟᱯᱮ ᱠᱚᱣᱟᱜ ᱟᱥᱤᱨᱵᱟᱫᱽ, ᱟᱯᱮᱭᱟᱜ ᱫᱟᱭᱟ, ᱟᱯᱮᱭᱟᱜ ᱫᱚᱣᱟ ᱡᱮᱢᱚᱱ ᱥᱟᱹᱨᱤᱭᱟᱜᱚᱜ ᱟᱨ ᱡᱮᱢᱚᱱ ᱱᱩᱭᱮ ᱵᱩᱜᱤᱜ ᱢᱟ᱾ ᱥᱟᱹᱨᱤᱜᱮ ᱜᱟᱛᱮ ᱯᱮ ᱟᱸᱡᱚᱢ ᱠᱮᱫ ᱛᱟᱵᱚᱱᱟ ᱠᱤ ᱵᱟᱹᱵᱩᱛᱮ ᱢᱩᱨᱢᱩ ᱫᱚ ᱟᱹᱰᱤ ᱫᱩᱠ ᱡᱟᱞᱟ ᱨᱮ ᱢᱮᱱᱟᱭᱟ, ᱡᱟᱦᱟᱸ ᱫᱚ ᱟᱡᱨᱮᱱ ᱡᱟᱶᱟᱭ ᱜᱮ ᱠᱮᱱᱥᱟᱨ ᱵᱤᱢᱟᱨ ᱛᱮ ᱯᱤᱲᱤᱛ ᱠᱟᱱ ᱛᱟᱵᱚᱱᱟ᱾ ᱟᱨ ᱩᱱᱤ ᱪᱮᱫ ᱞᱮᱠᱟ ᱟᱵᱚ ᱵᱷᱤᱰᱤᱭᱳ ᱨᱮᱵᱚᱱ ᱠᱩᱥᱤᱭᱟᱭ ᱠᱟᱱ ᱛᱟᱦᱮᱸᱫ, ᱩᱱᱤᱭᱟᱜ ᱥᱮᱨᱮᱧ ᱟᱸᱡᱚᱢ ᱛᱮ ᱛᱤᱱᱟᱹᱜ ᱠᱟᱡᱟᱠ ᱵᱚᱱ ᱮᱱᱴᱟᱨᱴᱮᱱᱢᱮᱱᱴᱚᱜ ᱠᱟᱱ ᱛᱟᱦᱮᱸᱫ ᱟᱨ ᱵᱚᱱ ᱨᱟᱹᱥᱠᱟᱹᱜ ᱠᱟᱱ ᱛᱟᱦᱮᱸᱫ, ᱠᱩᱥᱤ ᱦᱚᱪᱚᱭᱮ ᱠᱟᱱ ᱛᱟᱦᱮᱸᱫ, ᱚᱱᱠᱟ ᱜᱮ ᱛᱮᱦᱮᱧ ᱫᱩᱠ ᱜᱷᱟᱹᱲᱤ ᱨᱮ ᱩᱱᱤ ᱵᱚᱱ ᱢᱚᱫᱚᱛ ᱮᱭᱟ, ᱡᱟᱦᱟᱸ ᱫᱚ ᱩᱱᱤᱭᱟᱜ ᱮᱠᱟᱣᱩᱱᱴ ᱱᱟᱢᱵᱟᱨ ᱱᱚᱰᱮ ᱥᱠᱨᱤᱱ ᱨᱮᱯᱮ ᱧᱮᱞ ᱧᱟᱢᱮᱫ ᱠᱟᱱᱟ᱾ ᱟᱨ ᱩᱱᱤ 1-2 ᱴᱟᱠᱟ, 5-6 ᱴᱟᱠᱟ, 10-20 ᱴᱟᱠᱟ ᱡᱚ ᱵᱷᱤ ᱦᱩᱭ ᱫᱟᱲᱮᱭᱟᱜ ᱰᱳᱱᱮᱴ ᱮᱭᱟᱵᱚᱱ ᱟᱨ ᱵᱚᱱ ᱮᱢᱟᱭᱟ ᱟᱨ ᱵᱚᱱ ᱩᱱᱤᱭᱟᱜ ᱢᱚᱱᱮ ᱦᱚᱸᱵᱚᱱ ᱨᱟᱹᱥᱠᱟᱹ ᱦᱚᱪᱚᱭ ᱛᱟᱭᱟ, ᱡᱟᱦᱟᱸ ᱫᱚ ᱟᱵᱚ ᱡᱮᱞᱮᱠᱟᱭ ᱨᱟᱹᱥᱠᱟᱹ ᱦᱚᱪᱚᱭᱮᱫ ᱵᱚᱱ ᱛᱟᱦᱮᱸᱫ᱾ ᱪᱮᱫᱟᱜ ᱥᱮ ᱜᱟᱛᱮ ᱠᱚ, ᱩᱱᱤᱭᱟᱜ ᱡᱚᱵ ᱥᱩᱠ ᱨᱮ ᱤᱱᱟᱹᱜ ᱵᱚᱱ ᱠᱩᱥᱤ ᱫᱟᱲᱮᱭᱟᱭᱟ, ᱛᱚ ᱫᱩᱠ ᱨᱮ ᱩᱱᱤ ᱪᱮᱫᱟᱜ ᱵᱚᱱ ᱜᱚᱲᱚ ᱫᱟᱲᱮᱭᱟᱭᱟ? ᱡᱚᱛᱚ ᱦᱚᱲ ᱠᱚ ᱨᱤᱠᱩᱭᱮᱥᱴ ᱢᱮᱱᱟᱜᱼᱟ, ᱱᱤᱭᱟᱹ ᱵᱷᱤᱰᱤᱭᱳ ᱠᱟᱡᱟᱠ ᱥᱮᱭᱟᱨ ᱛᱟᱵᱚᱱ ᱯᱮ ᱟᱨ ᱵᱟᱵᱤᱛᱟ ᱫᱤᱫᱤ ᱠᱟᱡᱟᱠ ᱢᱚᱫᱚᱛ ᱛᱟᱵᱚᱱ ᱯᱮ ᱟᱨ ᱱᱤᱭᱟᱹ ᱵᱷᱤᱰᱤᱭᱳ ᱠᱟᱡᱟᱠ ᱵᱷᱟᱭᱨᱟᱞ ᱛᱟᱵᱚᱱ ᱯᱮ, ᱛᱟᱠᱤ ᱱᱩᱭ ᱟᱭᱢᱟ ᱦᱚᱲ ᱴᱷᱮᱱ ᱠᱷᱚᱱ ᱢᱚᱫᱚᱛ ᱧᱟᱢ ᱫᱟᱲᱮᱭᱟᱜᱼᱟ ᱟᱨ ᱡᱚ ᱵᱷᱤ 1-2 ᱴᱟᱠᱟ ᱦᱩᱭ ᱫᱟᱲᱮᱭᱟᱜᱼᱟ, ᱡᱚᱛᱚ ᱦᱚᱲ ᱵᱚᱱ ᱮᱢ ᱫᱟᱲᱮᱭᱟᱭ ᱢᱟ ᱟᱨ ᱟᱡᱨᱮᱱ ᱯᱚᱨᱤᱵᱟᱨ, ᱟᱡ ᱡᱟᱶᱟᱭ ᱡᱟᱹᱱᱤ ᱢᱚᱡᱽ ᱫᱟᱲᱮ ᱠᱚᱜ ᱢᱟ᱾ ᱳᱠᱮ᱾